ᱢᱤᱫᱴᱮᱡ ᱟᱛᱩ ᱨᱮ ᱵᱤᱢᱚᱞ ᱧᱩᱛᱩᱢ ᱠᱚᱲᱟᱭ ᱛᱟᱦᱮᱱ ᱠᱟᱱ ᱛᱟᱦᱮᱱᱮ, ᱡᱟᱦᱟᱸ ᱵᱟᱨᱦᱮ ᱠᱷᱚᱡ ᱮ ᱨᱩᱣᱟᱹᱲᱚᱜ ᱠᱟᱱ ᱛᱟᱦᱮᱱᱮ᱾ ᱵᱤᱢᱚᱞ ᱫᱚ ᱟᱹᱰᱤ ᱰᱷᱮᱨ ᱯᱟᱭᱥᱟ ᱠᱟᱹᱢᱤ ᱠᱟᱛᱮ ᱚᱲᱟᱜ ᱛᱮᱭ ᱨᱩᱣᱟᱹᱲᱚᱜ ᱠᱟᱱ ᱛᱟᱦᱮᱱᱮ᱾ ᱛᱚ ᱥᱟᱢᱟᱝ ᱨᱮ ᱢᱤᱫᱴᱮᱡ ᱚᱲᱟᱜ ᱮ ᱧᱟᱢ ᱠᱮᱫᱟ᱾ ᱚᱱᱟ ᱚᱲᱟᱜ ᱨᱮ ᱢᱤᱫᱴᱮᱡ ᱜᱟᱛᱮ ᱠᱚᱲᱟᱭ ᱛᱟᱦᱮᱸ ᱠᱟᱱ ᱛᱟᱭᱟ᱾ ᱟᱫᱚ ᱵᱤᱢᱚᱞ ᱫᱚᱭ ᱦᱩᱫᱤᱥᱚᱜ ᱠᱟᱱ ᱛᱟᱦᱮᱱᱮ, ᱦᱤᱡᱩᱜ ᱡᱚᱠᱷᱚᱡ ᱟᱡ ᱨᱮᱱ ᱜᱟᱛᱮ ᱠᱚᱲᱟ ᱥᱟᱛᱮ ᱧᱟᱯᱟᱢᱚᱜᱼᱟ᱾ ᱯᱟᱥᱮᱨ ᱟᱹᱛᱩ ᱛᱤᱭᱟᱹᱜ ᱠᱟᱛᱮ ᱢᱤᱫᱴᱮᱡ ᱢᱟᱨᱟᱝ ᱵᱟᱭ ᱦᱚᱦᱚ ᱟᱫᱮᱭᱟ᱾ ᱵᱟᱵᱞᱩ! ᱦᱮᱸᱫᱟ ᱵᱮᱴᱟ, ᱵᱟᱨᱦᱮ ᱠᱷᱚᱱ ᱮᱢ ᱦᱤᱡᱩᱜ ᱠᱟᱱᱟ? ᱦᱮᱸ ᱢᱟᱨᱟᱝ ᱵᱟ, ᱤᱧ ᱫᱚ ᱵᱟᱦᱨᱮ ᱛᱮᱧ ᱥᱮᱱ ᱞᱮᱱᱟ, ᱚᱲᱟᱜ ᱛᱮᱧ ᱦᱤᱡᱩᱜ ᱠᱟᱱᱟ᱾ ᱵᱤᱢᱚᱞ ᱥᱟᱢᱟᱝ ᱛᱮ ᱢᱤᱫᱴᱮᱡ ᱢᱟᱨᱟᱝ ᱠᱷᱚᱡ ᱯᱩᱥᱤ ᱯᱟᱨᱚᱢ ᱱᱟ᱾ ᱱᱚᱸᱰᱮ ᱠᱷᱚᱡ ᱜᱮ ᱟᱨᱟᱢᱵᱚᱭᱮᱱᱟ᱾ ᱥᱮᱱ ᱥᱮᱱ ᱛᱮ ᱢᱤᱫᱴᱮᱡ ᱠᱚᱵᱚᱨ ᱥᱛᱷᱟᱱ ᱮ ᱧᱟᱢ ᱠᱮᱫᱟ᱾ ᱟᱨ ᱢᱚᱱ ᱢᱚᱱ ᱛᱮ ᱵᱤᱢᱚᱞ ᱮ ᱦᱩᱫᱤᱥᱚᱜ ᱠᱟᱱᱟ ᱡᱮ ᱡᱟᱦᱟᱸᱭ ᱡᱮᱱᱚ ᱵᱟᱠᱚ ᱧᱟᱢᱮᱧ, ᱫᱩᱥᱴ ᱟᱛᱢᱟ ᱡᱮᱱᱚ ᱵᱟᱠᱚ ᱥᱟᱵᱮᱧ᱾ ᱩᱱ ᱡᱚᱠᱷᱚᱡ ᱟᱴᱠᱟᱨ ᱠᱮᱫᱟ ᱡᱮ ᱤᱧ ᱥᱟᱢᱟᱝ ᱨᱮ ᱚᱠᱚᱭᱴᱟᱜ ᱪᱚᱭ ᱛᱤᱸᱜᱩ ᱟᱠᱟᱱᱟ᱾ ᱟᱫᱚᱭ ᱦᱚᱦᱚ ᱠᱮᱫᱟ, ᱚᱠᱚᱭ? ᱚᱠᱚᱭ ᱛᱤᱸᱜᱩ ᱟᱠᱟᱱᱟ ᱚᱱᱛᱮ ᱨᱮ? ᱡᱟᱦᱟᱸᱭ ᱠᱟᱱ ᱜᱮᱯᱮ, ᱥᱟᱢᱟᱝ ᱥᱮᱫ ᱦᱤᱡᱩᱜ ᱯᱮ᱾ ᱚᱠᱚᱭ ᱠᱟᱱᱟᱭ? ᱦᱤᱡᱩᱜ ᱯᱮ ᱥᱟᱢᱟᱝ ᱥᱮᱫ᱾ ᱟᱡ ᱥᱮ ᱦᱤᱡᱩᱜ ᱠᱟᱱᱮ ᱧᱮᱞᱮ ᱠᱟᱱ ᱠᱷᱟᱡ ᱵᱤᱢᱚᱞ ᱫᱚᱭ ᱵᱚᱛᱚᱨᱚᱜ ᱮ ᱫᱷᱩᱨᱟᱹᱣ ᱱᱟ᱾ ᱤᱧ ᱫᱚ ᱱᱚᱣᱟ ᱟᱛᱳ ᱨᱮᱱ ᱢᱟᱹᱡᱷᱤ ᱦᱟᱲᱟᱢ ᱨᱮᱱ ᱠᱩᱲᱤ ᱠᱟᱹᱱᱟᱹᱧ ᱟᱨ ᱱᱚᱣᱟ ᱟᱛᱳ ᱨᱮ ᱱᱚᱣᱟ ᱠᱚᱵᱚᱨ ᱥᱛᱷᱟᱱᱤᱧ ᱧᱮᱞ ᱵᱟᱲᱟᱭᱟ᱾ ᱛᱟᱨᱯᱚᱨᱮ ᱢᱮᱛᱟᱣ ᱫᱮᱭᱟ, ᱪᱩᱯᱪᱟᱯ ᱤᱧ ᱛᱟᱭᱚᱢ ᱛᱮ ᱦᱤᱡᱩᱜ ᱢᱮ, ᱠᱷᱚᱵᱚᱨᱫᱟᱨ ᱟᱞᱚᱢ ᱨᱚᱲᱟ, ᱟᱨ ᱵᱟᱝᱠᱷᱟᱱ᱾ ᱱᱚᱣᱟ ᱠᱟᱛᱷᱟ ᱟᱸᱡᱚᱢ ᱯᱚᱨ ᱵᱤᱢᱚᱞ ᱫᱚᱭ ᱛᱷᱟᱨ ᱛᱷᱟᱨᱟᱜ ᱠᱟᱱᱟ᱾ ᱠᱤᱪᱷᱩᱴᱟ ᱥᱮᱱ ᱠᱟᱛᱮ ᱩᱱᱤ ᱢᱟᱹᱭᱡᱩ ᱫᱚ ᱯᱷᱟᱨᱟᱠ ᱨᱮ ᱛᱤᱸᱜᱩ ᱟᱠᱟᱱᱟ ᱟᱨ ᱟᱡ ᱥᱟᱢᱟᱝ ᱨᱮᱜᱮ ᱢᱤᱫᱴᱮᱡ ᱪᱩᱲᱮᱞ ᱟᱜ ᱨᱩᱯ ᱮ ᱦᱟᱛᱟᱣ ᱠᱮᱫᱟ᱾ ᱛᱮᱦᱮᱧ ᱫᱚ ᱟᱢ ᱫᱚ ᱚᱠᱚᱭᱴᱟᱜ ᱦᱚᱸ ᱵᱟᱭ ᱵᱟᱧᱪᱟᱣ ᱫᱟᱲᱮᱭᱟᱢᱟ᱾ ᱤᱧ ᱫᱚ ᱟᱲᱟᱜ ᱠᱟᱹᱧ ᱢᱮ, ᱚᱲᱟᱜ ᱨᱮ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ᱾ ᱤᱱᱟᱹ ᱯᱚᱨ ᱪᱩᱲᱮᱞ ᱫᱚ ᱟᱡ ᱨᱮᱱ ᱜᱟᱛᱮ ᱠᱚᱭ ᱦᱚᱦᱚ ᱠᱮᱫᱟ᱾